ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱜᱷᱩᱨᱱᱤᱦᱚᱭ ᱭᱟᱥ ᱨᱮᱭᱟᱜ ᱜᱩᱨᱞᱟᱹᱣ ᱛᱮ ᱯᱚᱱᱚᱛ ᱨᱮᱭᱟᱜ ᱟᱭᱢᱟ ᱮᱞᱟᱠᱟ ᱠᱚᱜᱮ ᱵᱟᱱ ᱵᱷᱟᱹᱥᱤ ᱟᱠᱟᱱᱟ ᱢᱮᱱᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱟ᱾ ᱱᱚᱵᱟᱱᱱᱚ ᱨᱮᱭᱟᱜ ᱴᱮᱠᱟᱣ ᱫᱟᱨᱟᱢ ᱨᱩᱢ ᱥᱮ ᱠᱚᱱᱴᱨᱳᱞ ᱨᱩᱢ ᱠᱷᱚᱱᱮ ᱞᱟᱹᱭ ᱟᱠᱟᱫᱟ, ᱵᱟᱝᱢᱟ ᱟᱭᱢᱟ ᱮᱞᱟᱠᱟ ᱠᱚᱜᱮ ᱟᱹᱛᱩ ᱟᱠᱟᱱᱟ ᱟᱨ ᱱᱚᱣᱟ ᱜᱩᱨᱞᱟᱹᱣ ᱦᱚᱭ ᱥᱟᱶᱛᱮ ᱫᱟᱜ ᱫᱚ ᱱᱤᱛ ᱦᱚᱸ ᱛᱟᱦᱮᱱ ᱜᱮᱭᱟ᱾ ᱚᱱᱟᱛᱮ 15 ᱞᱟᱠᱷ ᱦᱚᱲ ᱠᱚ ᱥᱟᱦᱟ ᱟᱠᱟᱫ ᱠᱚᱣᱟ ᱵᱚᱛᱚᱨᱟᱱᱟᱜ ᱴᱚᱴᱷᱟ ᱠᱷᱚᱱ᱾ ᱫᱚᱨᱭᱟ ᱨᱮᱭᱟᱜ ᱫᱟᱜ ᱜᱩᱨᱞᱟᱹᱣ ᱦᱤᱡᱩᱜ ᱠᱟᱱᱛᱮ ᱫᱚᱨᱭᱟ ᱥᱩᱨ ᱥᱩᱯᱩᱨ ᱴᱚᱴᱷᱟ ᱠᱚᱫᱚ ᱵᱟᱱᱚᱜ ᱠᱟᱱᱟ᱾ ᱡᱟᱦᱟᱸᱭ ᱦᱚᱲ ᱠᱚᱠᱚ ᱥᱟᱦᱟ ᱟᱹᱜᱩ ᱟᱠᱟᱫ ᱠᱚᱣᱟ, ᱩᱱᱠᱩ ᱦᱚᱲ ᱠᱚ ᱡᱮᱢᱚᱱ ᱟᱯᱱᱟᱨᱟᱜ ᱚᱲᱟᱜ ᱛᱮ ᱱᱤᱛ ᱦᱚᱸ ᱟᱞᱚ ᱠᱚ ᱨᱩᱣᱟᱹᱲ ᱢᱟ ᱢᱮᱱᱛᱮ ᱢᱟᱱᱚᱛᱤᱭᱟᱹ ᱢᱩᱠᱷᱭᱚ ᱢᱚᱱᱛᱨᱤ ᱫᱚᱭ ᱞᱟᱹᱭ ᱟᱠᱟᱫᱟ᱾ ᱯᱨᱚᱥᱟᱥᱚᱱ ᱯᱟᱦᱴᱟ ᱠᱷᱚᱱ ᱥᱮᱱᱚᱜ ᱨᱮᱭᱟᱜ ᱦᱩᱠᱩᱢ ᱠᱚ ᱮᱢᱟ ᱠᱚᱣᱟ, ᱛᱚᱵᱮ ᱜᱮᱠᱚ ᱥᱮᱱ ᱫᱟᱲᱮᱭᱟᱜᱼᱟ᱾ ᱠᱷᱚᱵᱚᱨᱤᱭᱟᱹ ᱫᱩᱯᱲᱩᱵ ᱨᱮ ᱯᱚᱱᱚᱛ ᱨᱮᱭᱟᱜ ᱟᱭᱢᱟ ᱡᱮᱞᱟ ᱠᱚᱨᱮᱱᱟᱜ ᱯᱚᱨᱤᱥᱛᱷᱤᱛᱤ ᱦᱚᱸᱭ ᱥᱟᱵ ᱨᱟᱠᱟᱵ ᱟᱠᱟᱫᱟ᱾ ᱢᱩᱠᱷᱭᱚ ᱢᱚᱱᱛᱨᱤᱭ ᱞᱟᱹᱭ ᱟᱠᱟᱫᱟ, ᱜᱳᱥᱟᱵᱟ ᱨᱮᱭᱟᱜ ᱟᱭᱢᱟ ᱟᱛᱳ ᱰᱩᱵᱩᱡ ᱪᱟᱵᱟ ᱟᱠᱟᱱᱟ᱾ ᱥᱚᱝᱠᱚᱨᱯᱩᱨ, ᱫᱤᱜᱷᱟ, ᱢᱚᱱᱫᱟᱨᱢᱚᱱᱤ, ᱛᱟᱡᱽᱯᱩᱨ ᱱᱚᱝᱠᱟᱱ ᱟᱭᱢᱟ ᱡᱟᱭᱜᱟ ᱠᱚᱜᱮ ᱟᱹᱛᱩ ᱟᱠᱟᱱᱟ᱾ ᱯᱩᱨᱩᱵ ᱢᱮᱫᱽᱱᱤᱯᱩᱨ ᱨᱮᱭᱟᱜ 51 ᱜᱚᱴᱟᱝ ᱜᱟᱰᱟ ᱨᱮᱭᱟᱜ ᱵᱟᱸᱫᱷ ᱨᱟᱹᱯᱩᱫ ᱟᱠᱟᱱᱟ᱾ ᱦᱚᱞᱟ ᱯᱟᱨᱚᱢᱮᱱ 26 ᱢᱮ ᱵᱩᱫᱽᱫᱷᱚ ᱯᱩᱨᱱᱤᱢᱟ ᱥᱮ ᱵᱟᱹᱭᱥᱟᱹᱠᱷ ᱠᱩᱱᱟᱹᱢᱤ ᱦᱤᱞᱳᱜ ᱟᱭᱢᱟ ᱴᱚᱴᱷᱟ ᱠᱚᱨᱮ ᱜᱮ ᱜᱩᱨᱩ ᱜᱚᱢᱠᱮᱭᱟᱜ 116 ᱟᱱᱟᱜ ᱡᱟᱱᱟᱢ ᱢᱟᱦᱟ ᱠᱚ ᱢᱟᱱᱟᱣ ᱯᱟᱞᱟᱣ ᱠᱮᱫᱟ ᱟᱹᱰᱤ ᱵᱷᱟᱹᱨᱤ ᱵᱷᱚᱨᱚᱢ ᱥᱟᱞᱟᱜ᱾ ᱱᱤᱭᱟᱹ ᱢᱟᱲᱟᱝ ᱯᱟᱨᱚᱢᱮᱱ 5 ᱢᱮ ᱦᱤᱞᱳᱜ ᱦᱚᱸ ᱟᱭᱢᱟ ᱡᱟᱭᱜᱟ ᱠᱚᱨᱮ ᱜᱮ ᱠᱚ ᱢᱟᱱᱟᱣ ᱟᱠᱟᱫᱟ᱾ ᱜᱩᱨᱩ ᱜᱚᱢᱠᱮᱭᱟᱜ ᱡᱟᱱᱟᱢ ᱢᱟᱦᱟ ᱤᱫᱤ ᱠᱟᱛᱮ ᱦᱚᱞᱟ ᱟᱭᱢᱟ ᱢᱟᱱᱚᱛᱟᱱ ᱠᱚ ᱛᱟᱞᱟᱨᱮ ᱜᱚᱴᱟ ᱫᱤᱥᱚᱢ ᱡᱟᱠᱟᱛ ᱜᱮ ᱠᱟᱛᱷᱟ ᱨᱟᱯᱟᱪᱟᱜ ᱦᱩᱭ ᱮᱱᱟ᱾ ᱯᱚᱪᱷᱤᱢ ᱵᱟᱝᱞᱟ ᱯᱚᱱᱚᱛ ᱨᱮᱫᱚ 5th ᱢᱮ ᱥᱮ 5 ᱢᱮ ᱦᱤᱞᱳᱜ ᱜᱮ ᱜᱩᱨᱩ ᱜᱚᱢᱠᱮᱭᱟᱜ ᱡᱟᱱᱟᱢ ᱢᱟᱦᱟ ᱫᱚᱠᱚ ᱢᱟᱱᱟᱣ ᱯᱟᱞᱟᱣ ᱟᱠᱟᱫᱟ᱾ ᱱᱚᱛᱮ ᱡᱷᱟᱲᱠᱷᱚᱸᱰ, ᱩᱲᱤᱥᱥᱟ ᱯᱚᱱᱚᱛ ᱨᱮᱫᱚ ᱵᱟᱹᱭᱥᱟᱹᱠᱷ ᱠᱩᱱᱟᱹᱢᱤ ᱥᱮ ᱵᱩᱫᱽᱫᱷᱚ ᱯᱩᱨᱱᱤᱢᱟ ᱦᱤᱞᱳᱜ ᱜᱮ ᱡᱟᱱᱟᱢ ᱢᱟᱦᱟ ᱫᱚᱠᱚ ᱢᱟᱱᱟᱣ ᱮᱫᱟ᱾ ᱱᱚᱛᱮ ᱟᱥᱟᱢ ᱯᱚᱱᱚᱛ ᱫᱚ ᱫᱚᱦᱟ ᱵᱚᱦᱟ ᱨᱮ ᱢᱮᱱᱟᱜ ᱟᱠᱟᱫᱮᱭᱟ, ᱚᱠᱟᱴᱟᱜ ᱮ ᱢᱟᱱᱟᱣᱟ, ᱵᱟᱹᱭᱥᱟᱹᱠᱷ ᱠᱩᱱᱟᱹᱢᱤ ᱥᱮ 5 ᱢᱮ? ᱱᱚᱛᱮ ᱯᱚᱪᱷᱤᱢ ᱵᱟᱝᱞᱟ ᱯᱚᱱᱚᱛ ᱟᱥᱮᱠᱟ ᱯᱟᱦᱴᱟ ᱠᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱥᱮ ᱚᱱᱚᱞᱤᱭᱟᱹ ᱜᱟᱶᱛᱟ ᱯᱟᱦᱴᱟ ᱠᱷᱚᱱ ᱫᱚ 5th ᱢᱮ ᱥᱮ 5 ᱢᱮ ᱦᱤᱞᱳᱜ ᱜᱮ ᱡᱟᱱᱟᱢ ᱢᱟᱦᱟ ᱢᱟᱱᱟᱣ ᱥᱮ ᱥᱚᱨᱠᱟᱨᱤ ᱪᱷᱩᱴᱤ ᱮᱢ ᱨᱮᱭᱟᱜ ᱫᱟᱹᱵᱤ ᱠᱚ ᱫᱚᱦᱚ ᱟᱠᱟᱫᱟ᱾ 2021 ᱥᱟᱞᱮ ᱨᱮᱭᱟᱜ ᱯᱟᱨᱚᱢᱮᱱ 26 ᱢᱮ ᱵᱩᱫᱽᱫᱷᱚ ᱯᱩᱨᱱᱤᱢᱟ ᱥᱮ ᱵᱟᱹᱭᱥᱟᱹᱠᱷ ᱠᱩᱱᱟᱹᱢᱤ ᱦᱤᱞᱳᱜ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ 116 ᱡᱟᱱᱟᱢ ᱢᱟᱦᱟ ᱢᱟᱱᱟᱣ ᱥᱟᱶ ᱥᱟᱶᱛᱮ ᱥᱮ ᱡᱟᱱᱟᱢ ᱢᱟᱦᱟ ᱞᱟᱥᱟᱲᱦᱮᱫ ᱛᱮ ᱡᱟᱢᱥᱮᱫᱽᱯᱩᱨ ᱵᱞᱟᱰ ᱵᱮᱝᱠ ᱨᱮ ᱢᱟᱭᱟᱝ ᱮᱢ ᱠᱟᱹᱢᱤ ᱦᱚᱨᱟ ᱠᱚ ᱥᱟᱹᱦᱤ ᱡᱩᱦᱤ ᱞᱮᱫᱟ᱾ ᱱᱚᱣᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱥᱟᱱᱛᱟᱲ ᱯᱚᱨᱤᱥᱚᱫᱽ ᱨᱮᱱ ᱠᱟᱹᱢᱤᱭᱟᱹ ᱚᱫᱽᱫᱷᱚᱠᱠᱷᱚ ᱥᱨᱤ ᱱᱚᱨᱮᱥ ᱢᱩᱨᱢᱩ ᱥᱟᱶᱛᱮ ᱵᱚᱞᱤᱣᱩᱰ ᱮᱠᱴᱚᱨ ᱨᱟᱢ ᱥᱤᱨᱠᱟ᱾ ᱢᱟᱱᱚᱛᱟᱱ ᱨᱟᱡᱮᱥ ᱢᱟᱱᱰᱤᱭ ᱞᱟᱹᱭ ᱟᱠᱟᱫᱟ ᱵᱟᱝᱢᱟ ᱚᱞ ᱜᱩᱨᱩᱣᱟᱜ ᱡᱟᱱᱟᱢ ᱢᱟᱦᱟ ᱨᱮ ᱜᱩᱨᱩ ᱜᱚᱢᱠᱮᱭᱟᱜ ᱯᱟᱸᱡᱟ ᱯᱚᱨᱟᱭᱱᱤ ᱨᱮ ᱟᱸᱡᱽᱞᱮ ᱵᱟᱦᱟ ᱪᱟᱞ ᱠᱟᱛᱮ 11 ᱡᱚᱱᱟ ᱥᱟᱱᱛᱟᱲ ᱠᱚᱲᱟ ᱜᱤᱫᱽᱨᱟᱹ ᱠᱚ ᱟᱯᱱᱟᱨ ᱠᱩᱥᱤᱛᱮ ᱡᱟᱢᱥᱮᱫᱽᱯᱩᱨ ᱵᱞᱟᱰ ᱵᱮᱝᱠ ᱨᱮ ᱪᱟᱞᱟᱣ ᱠᱟᱛᱮ ᱢᱟᱭᱟᱢ ᱠᱚ ᱮᱢ ᱠᱮᱫᱟ᱾ ᱡᱟᱦᱟᱸᱭ ᱠᱚ ᱢᱟᱭᱟᱢ ᱠᱚ ᱮᱢ ᱠᱮᱫᱟ ᱩᱱᱠᱩ ᱠᱚᱫᱚ ᱠᱚ ᱦᱩᱭᱩᱜ ᱠᱟᱱᱟ ᱥᱩᱱᱟᱹᱨᱟᱢ ᱴᱩᱰᱩ, ᱫᱩᱨᱜᱟ ᱢᱟᱹᱡᱷᱤ, ᱥᱩᱠᱞᱟᱞ ᱢᱩᱨᱢᱩ, ᱨᱳᱦᱤᱫᱟᱥ ᱢᱩᱱᱰᱟ, ᱠᱟᱨᱩ ᱢᱩᱨᱢᱩ, ᱪᱩᱱᱩ ᱴᱩᱰᱩ, ᱥᱤᱵᱟ ᱢᱟᱹᱡᱷᱤ, ᱵᱤᱨᱡᱩ ᱢᱩᱨᱢᱩ, ᱯᱟᱪᱩᱨᱟᱢ ᱢᱟᱱᱰᱤ, ᱥᱩᱠᱞᱟᱞ ᱥᱚᱨᱮᱱ, ᱜᱳᱯᱤ ᱢᱟᱱᱰᱤ᱾ ᱫᱤᱥᱚᱢ ᱨᱮ ᱟᱭᱢᱟ ᱞᱮᱠᱟᱱ ᱥᱟᱶᱛᱟ ᱥᱩᱥᱟᱹᱨᱤᱭᱟᱹ ᱠᱚᱵᱚᱱ ᱧᱮᱞ ᱟᱠᱟᱫ ᱠᱚᱣᱟ, ᱢᱮᱱᱠᱷᱟᱱ ᱟᱯᱱᱟᱨ ᱦᱚᱲᱢᱚ ᱢᱟᱭᱟᱝ ᱟᱯᱱᱟᱨ ᱠᱩᱥᱤᱛᱮ ᱮᱢᱚᱜ ᱫᱚ ᱟᱹᱰᱤ ᱠᱚᱢ ᱜᱮᱵᱚᱱ ᱧᱮᱞ ᱟᱠᱟᱫ ᱠᱚᱣᱟ᱾ ᱯᱩᱭᱞᱩ ᱨᱮᱜᱮ ᱱᱩᱠᱩ 11 ᱥᱟᱶᱛᱟ ᱥᱩᱥᱟᱹᱨᱤᱭᱟᱹ ᱠᱚ ᱟᱞᱮ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱛᱮᱦᱮᱧ ᱱᱚᱣᱟ ᱵᱟᱹᱭᱥᱟᱹᱠᱷ ᱠᱩᱱᱟᱹᱢᱤ ᱜᱩᱨᱩ ᱜᱚᱢᱠᱮᱭᱟᱜ ᱡᱟᱱᱟᱢ ᱢᱟᱦᱟ ᱚᱠᱛᱚ ᱨᱮ ᱱᱟᱭᱤ ᱡᱤᱱᱫᱮᱜᱤ ᱯᱟᱦᱴᱟ ᱥᱮᱫ ᱠᱷᱚᱱ ᱡᱟᱦᱟᱸ ᱵᱞᱟᱰ ᱰᱳᱱᱮᱥᱚᱱ ᱥᱮ ᱢᱟᱭᱟᱢ ᱮᱢ ᱨᱮᱭᱟᱜ ᱡᱟᱦᱟᱸ ᱠᱮᱢᱯ ᱱᱚᱰᱮ ᱡᱟᱢᱥᱮᱫᱽᱯᱩᱨ ᱵᱞᱟᱰ ᱵᱮᱝᱠ ᱨᱮ ᱡᱟᱦᱟᱸ ᱫᱚᱦᱚ ᱟᱠᱟᱱᱟ, ᱚᱱᱟ ᱞᱟᱜᱟᱫ ᱱᱟᱭᱤ ᱡᱤᱱᱫᱮᱜᱤ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱨᱟᱡᱮᱥ ᱢᱟᱱᱰᱤ ᱟᱨ ᱥᱟᱱᱟᱢ ᱠᱚ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱥᱮ ᱡᱮᱜᱮᱛ ᱡᱟᱠᱟᱛ ᱥᱟᱱᱛᱟᱲ ᱢᱟᱦᱟᱞ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ᱾ ᱛᱮᱦᱮᱧᱟᱜ ᱱᱚᱣᱟ ᱫᱤᱱ ᱫᱚ ᱥᱟᱹᱨᱤᱜᱮ ᱢᱮᱱ ᱜᱟᱱᱚᱜᱼᱟ, ᱢᱤᱫ ᱱᱟᱜᱟᱢ ᱠᱟᱱᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱟᱹᱭᱩᱨ ᱦᱚᱨᱛᱮ ᱡᱟᱦᱟᱸ ᱵᱚ ᱛᱟᱲᱟᱢ ᱟᱠᱟᱫᱼᱟ, ᱚᱱᱟ ᱞᱟᱹᱜᱤᱫ ᱟᱹᱰᱤ ᱟᱭᱢᱟ ᱥᱟᱨᱦᱟᱣ᱾ ᱜᱩᱨᱩ ᱜᱚᱢᱠᱮ ᱛᱤᱠᱤᱱ ᱫᱟᱲᱮ ᱜᱮ ᱫᱷᱚᱱ ᱢᱮᱱᱛᱮ ᱯᱚᱛᱚᱵ ᱠᱤᱱ ᱚᱞ ᱞᱟᱜᱼᱟ᱾ ᱚᱱᱟ ᱚᱠᱛᱚ ᱡᱟᱦᱟᱸ ᱟᱭᱢᱟ ᱥᱟᱱᱛᱟᱲ ᱟᱹᱛᱩ ᱨᱮ ᱱᱚᱣᱟ ᱰᱨᱟᱢᱟ ᱞᱮᱠᱟᱛᱮ ᱠᱚ ᱩᱫᱩᱜ ᱥᱚᱫᱚᱨ ᱞᱮᱫᱼᱟ, ᱡᱟᱦᱟᱸ ᱫᱚ ᱤᱝᱞᱤᱥ ᱛᱮᱠᱚ ᱢᱮᱛᱟᱜᱟᱜ ᱠᱟᱱᱟ ᱦᱮᱞᱯᱤᱝ ᱦᱮᱱᱰ᱾ ᱛᱮᱦᱮᱧ ᱫᱚ ᱱᱚᱣᱟ ᱱᱟᱭᱤ ᱡᱤᱱᱫᱮᱜᱤ ᱯᱟᱦᱴᱟ ᱥᱮᱫ ᱠᱷᱚᱱ ᱡᱟᱦᱟᱸ ᱯᱟᱞᱮᱱᱚᱜ ᱩᱱᱠᱤᱱᱟᱜ ᱠᱟᱹᱢᱤ ᱦᱚᱨᱟ, ᱩᱱᱠᱤᱱᱟᱜ ᱡᱟᱦᱟᱸ ᱠᱤᱱ ᱨᱚᱲ ᱦᱚᱴᱚ ᱞᱟᱜᱼᱟ, ᱡᱟᱦᱟᱸ ᱛᱤᱱ ᱵᱷᱳᱨ ᱱᱚᱣᱟ ᱦᱚᱲᱢᱚ ᱡᱤᱣᱤ ᱛᱟᱦᱮᱱᱟ ᱠᱮᱴᱮᱡ, ᱩᱱ ᱵᱷᱳᱨ ᱜᱮ ᱥᱚᱢᱟᱡᱽ ᱨᱮᱭᱟᱜ, ᱥᱮ ᱜᱷᱟᱨᱚᱸᱡᱽ ᱨᱮᱭᱟᱜ, ᱥᱮ ᱫᱤᱥᱚᱢ ᱨᱮᱭᱟᱜ ᱠᱟᱹᱢᱤ ᱫᱟᱲᱮᱭᱟᱜᱼᱟ᱾ ᱟᱫᱚ ᱱᱚᱣᱟ ᱞᱟᱜᱟᱫ ᱛᱮ ᱟᱯᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱱᱚᱣᱟ ᱞᱟᱜᱟᱫ ᱛᱮ ᱛᱮᱦᱮᱧᱟᱜ ᱫᱤᱱ ᱫᱚ ᱳᱭᱛᱤᱦᱟᱥᱤᱠ ᱫᱤᱱ ᱠᱟᱱᱟ᱾ ᱜᱩᱨᱩ ᱜᱚᱢᱠᱮᱭᱟᱜ ᱡᱟᱱᱟᱢ ᱢᱟᱦᱟ ᱵᱟᱹᱭᱥᱟᱹᱠᱷ ᱠᱩᱱᱟᱹᱢᱤ, ᱩᱲᱤᱥᱥᱟ ᱥᱚᱨᱠᱟᱨ ᱦᱚᱸ ᱱᱚᱣᱟ ᱵᱟᱹᱭᱥᱟᱹᱠᱷ ᱠᱩᱱᱟᱹᱢᱤ ᱚᱠᱛᱚ ᱨᱮ ᱪᱷᱩᱴᱤ ᱮᱢ ᱟᱠᱟᱫᱼᱟᱭ᱾ ᱟᱨ ᱱᱮᱥ ᱜᱮ ᱡᱮᱜᱮᱛ ᱡᱟᱠᱟᱛ ᱥᱟᱱᱛᱟᱲ ᱢᱟᱦᱟᱞ ᱪᱮ ᱤᱱᱴᱟᱨᱱᱮᱥᱱᱟᱞ ᱥᱟᱱᱛᱟᱲ ᱠᱟᱣᱩᱱᱥᱤᱞᱟᱜ ᱨᱤᱠᱩᱭᱮᱥᱴ ᱛᱮ, ᱟᱡᱟᱜ ᱟᱨᱫᱟᱥ ᱛᱮ ᱵᱮᱝᱜᱚᱞ ᱯᱚᱱᱚᱛ ᱨᱤᱱ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱦᱚᱸ ᱱᱚᱣᱟ ᱛᱮᱦᱮᱧᱟᱜ ᱵᱟᱹᱭᱥᱟᱹᱠᱷ ᱠᱩᱱᱟᱹᱢᱤ ᱪᱷᱩᱴᱤ ᱨᱮᱭᱟᱜ ᱜᱷᱳᱥᱱᱟ ᱠᱮᱜᱼᱟ᱾ ᱟᱨ ᱱᱮᱥ ᱠᱷᱚᱱ ᱚᱸᱰᱮ ᱦᱚᱸ ᱥᱚᱨᱠᱟᱨᱤ ᱪᱷᱩᱴᱤ ᱞᱮᱠᱟᱛᱮ ᱯᱚᱥᱪᱤᱢ ᱵᱟᱝᱜᱟᱞ ᱥᱚᱨᱠᱟᱨ ᱮ ᱢᱟᱱᱟᱣᱮᱜᱼᱟ᱾ ᱱᱚᱣᱟ ᱢᱟᱫᱽᱫᱷᱚᱢ ᱛᱮ ᱛᱮᱦᱮᱧ ᱡᱷᱟᱲᱠᱷᱚᱸᱰ ᱥᱚᱨᱠᱟᱨ ᱴᱷᱮᱱ ᱟᱨᱫᱟᱥᱟ, ᱟᱥᱚᱜ ᱟᱹᱧ ᱡᱮ ᱱᱚᱰᱮ ᱦᱚᱸ, ᱡᱷᱟᱲᱠᱷᱚᱸᱰ ᱨᱮᱦᱚᱸ ᱜᱩᱨᱩ ᱜᱚᱢᱠᱮᱭᱟᱜ ᱡᱟᱱᱟᱢ ᱢᱟᱦᱟ ᱞᱮᱠᱟᱛᱮ ᱵᱟᱹᱭᱥᱟᱹᱠᱷ ᱠᱩᱱᱟᱹᱢᱤ ᱪᱷᱩᱴᱤ ᱦᱩᱭᱩᱜ ᱢᱟ᱾ ᱚᱱᱠᱟ ᱫᱚ ᱢᱮᱱ ᱜᱟᱱᱚᱜᱼᱟ, ᱛᱮᱦᱮᱧ ᱫᱚ ᱵᱟᱨ ᱦᱚᱲᱟᱜ ᱚᱱᱠᱟᱱ ᱡᱤᱣᱤ ᱡᱟᱹᱛᱤ ᱩᱱᱠᱤᱱᱟᱜ ᱡᱟᱱᱟᱢ ᱠᱟᱱᱟ, ᱵᱩᱫᱷ ᱯᱩᱨᱱᱤᱢᱟ ᱦᱚᱸᱠᱚ ᱢᱮᱛᱟᱜᱟᱜ ᱠᱟᱱᱟ᱾ ᱟᱨ ᱱᱚᱣᱟ ᱥᱟᱶ ᱥᱟᱶᱛᱮ ᱟᱯᱮ ᱱᱚᱣᱟ ᱥᱟᱸᱫᱮᱥ ᱤᱧ ᱮᱢᱟ ᱯᱮᱭᱟ ᱡᱮ ᱱᱟᱭᱛᱮ ᱱᱟᱯᱟᱭ ᱛᱮ ᱥᱟᱱᱟᱢ ᱠᱚᱵᱚ ᱛᱟᱦᱮᱸ ᱠᱚᱜ ᱢᱟ᱾ ᱟᱨ ᱱᱟᱣᱟ ᱡᱮᱱᱟᱨᱮᱥᱚᱱ ᱡᱟᱦᱟᱸᱭ ᱜᱮ, ᱤᱭᱟᱝ ᱡᱮᱱᱟᱨᱮᱥᱚᱱ ᱪᱮ ᱡᱩᱣᱟᱹᱱ ᱠᱚᱲᱟ ᱠᱚᱴᱷᱮᱱ ᱱᱚᱣᱟ ᱜᱮ ᱤᱧᱟᱹᱜ ᱥᱟᱸᱫᱮᱥ, ᱱᱚᱣᱟ ᱫᱩᱱᱤᱭᱟᱹ ᱠᱷᱚᱱ ᱡᱚᱛᱚ ᱜᱮ ᱪᱟᱞᱟᱜ ᱦᱩᱭᱩᱜᱼᱟ᱾ ᱛᱚ ᱢᱮᱱ ᱠᱟᱛᱮ ᱱᱚᱣᱟ ᱫᱩᱱᱤᱭᱟᱹ ᱨᱮ ᱪᱮᱫ ᱮᱢ ᱪᱮᱠᱟ ᱦᱚᱴᱚ ᱠᱟᱜ ᱠᱟᱱᱟ? ᱥᱟᱶᱛᱟ ᱞᱟᱜᱟᱫ, ᱜᱷᱟᱨᱚᱸᱡᱽ ᱞᱟᱜᱟᱫ, ᱡᱟᱹᱛᱤ ᱞᱟᱜᱟᱫ, ᱫᱷᱚᱨᱚᱢ ᱞᱟᱜᱟᱫ, ᱱᱤᱭᱟᱹ ᱥᱚᱢᱚᱭ ᱨᱮᱜᱮ ᱟᱵᱚ ᱪᱮᱠᱟ ᱦᱩᱭᱩᱜᱼᱟ, ᱡᱟᱦᱟᱸ ᱛᱮ ᱦᱤᱡᱩᱜ ᱠᱟᱱ ᱚᱠᱛᱚ, ᱫᱟᱨᱟᱭ ᱠᱟᱱ ᱟᱨᱦᱚᱸ ᱯᱤᱲᱦᱤ ᱱᱚᱣᱟ ᱠᱚ ᱩᱭᱦᱟᱹᱨ ᱢᱟ ᱡᱮ ᱟᱵᱚᱣᱟᱜ ᱡᱟᱹᱛᱤ ᱥᱟᱶᱛᱟ ᱛᱤᱱᱟᱹᱜ ᱥᱚᱨᱮᱥᱟ, ᱛᱤᱱᱟᱹᱜ ᱱᱟᱯᱟᱭᱟ᱾ ᱢᱟ ᱮᱱᱠᱷᱟᱱ ᱫᱚᱦᱲᱟ ᱛᱮ ᱟᱯᱮ ᱱᱚᱣᱟ ᱱᱟᱭᱤ ᱡᱤᱱᱫᱮᱜᱤ ᱨᱮᱱ ᱥᱟᱱᱟᱢ ᱠᱟᱹᱢᱤᱭᱟᱹ ᱠᱚ, ᱰᱚᱱᱟᱨ ᱠᱚ, ᱟᱨ ᱚᱱᱟ ᱥᱟᱶ ᱥᱟᱶᱛᱮ ᱱᱚᱣᱟ ᱡᱟᱢᱥᱮᱫᱽᱯᱩᱨ ᱵᱞᱟᱰ ᱵᱮᱝᱠ ᱨᱮᱱ ᱟᱹᱰᱤ ᱥᱟᱨᱦᱟᱣ᱾ ᱢᱟ ᱥᱟᱱᱟᱢ ᱠᱚᱜᱮ᱾ ᱱᱚᱜᱼᱚᱭ ᱱᱚᱣᱟ ᱪᱤᱛᱟᱹᱨ ᱫᱚ ᱯᱟᱞᱮᱱ ᱥᱟᱱᱟᱢ ᱠᱚᱜᱮ ᱥᱳᱥᱟᱞ ᱢᱤᱰᱤᱭᱟ ᱨᱮᱵᱚᱱ ᱧᱮᱞ ᱟᱠᱟᱫ ᱜᱮᱭᱟ᱾ ᱱᱩᱭ ᱫᱚ ᱡᱷᱟᱲᱠᱷᱚᱸᱰ ᱯᱚᱱᱚᱛ ᱨᱮᱱ ᱥᱚᱝᱜᱤᱛᱟ ᱥᱚᱨᱮᱱ, ᱢᱤᱫ ᱚᱠᱛᱚ ᱨᱮᱱ ᱤᱱᱴᱟᱨᱱᱮᱥᱱᱟᱞ ᱯᱷᱩᱴᱵᱚᱞ ᱠᱷᱮᱞᱳᱰᱤᱭᱟᱹ᱾ ᱛᱮᱦᱮᱧ ᱩᱱᱤᱭᱟᱜ ᱦᱟᱞᱚᱛ ᱫᱚ ᱟᱹᱰᱤ ᱢᱩᱦᱤᱢ ᱨᱮ᱾ ᱥᱳᱥᱟᱞ ᱢᱤᱰᱤᱭᱟ ᱛᱟᱞᱟ ᱛᱮᱜᱮ ᱵᱟᱲᱟᱭ ᱧᱟᱢ ᱟᱠᱟᱱᱟ, ᱥᱚᱝᱜᱤᱛᱟ ᱫᱚ ᱤᱴᱟᱹ ᱵᱷᱟᱴᱟ ᱨᱮ ᱱᱟᱞᱦᱟ ᱟᱹᱥᱩᱞᱚᱜ ᱠᱟᱱᱟ᱾ ᱥᱳᱥᱟᱞ ᱢᱤᱰᱤᱭᱟ ᱨᱮ ᱱᱚᱣᱟ ᱯᱳᱥᱴ ᱫᱚ ᱠᱮᱱᱫᱨᱤᱭᱚ ᱠᱷᱮᱞᱳᱰ ᱢᱚᱱᱛᱨᱤ ᱠᱤᱨᱮᱱ ᱨᱤᱡᱤᱡᱩᱣᱟᱜ ᱢᱮᱫ ᱨᱮ ᱯᱟᱲᱟᱣ ᱮᱱᱟ᱾ ᱨᱤᱡᱤᱡᱩ ᱫᱚ ᱥᱚᱝᱜᱤᱛᱟ ᱞᱚᱜᱚᱱ ᱢᱟᱪᱷᱟ ᱜᱮ ᱠᱟᱹᱣᱰᱤ ᱮᱢ ᱠᱟᱛᱮᱭ ᱜᱚᱲᱚ ᱥᱚᱯᱚᱦᱚᱫᱮᱭᱟ ᱢᱮᱱᱛᱮ ᱴᱩᱭᱤᱴ ᱛᱟᱞᱟᱛᱮᱭ ᱞᱟᱹᱭ ᱥᱚᱫᱚᱨ ᱟᱠᱟᱫᱟ᱾ ᱥᱟᱱᱛᱟᱲ ᱪᱮᱛᱟᱱ ᱥᱟᱥᱮᱛ ᱱᱟᱦᱟᱪᱟᱨ ᱢᱟ ᱦᱮᱸ ᱜᱮ, ᱯᱚᱱᱚᱛ ᱡᱟᱠᱟᱛ ᱜᱮ ᱥᱟᱱᱛᱟᱲᱟᱜ ᱡᱩᱢᱤ ᱡᱳᱨ ᱡᱩᱞᱩᱢ, ᱫᱚᱠᱷᱚᱞ, ᱟᱹᱢᱨᱟᱹᱣ ᱮᱢᱟᱱ ᱦᱚᱸ ᱪᱟᱞᱟᱜ ᱠᱟᱱᱟ᱾ ᱪᱮᱫ ᱩᱛᱛᱚᱨ ᱵᱚᱝᱜᱚ, ᱪᱮᱫ ᱫᱚᱠᱠᱷᱤᱱ ᱵᱚᱝᱜᱚ᱾ ᱦᱚᱞᱟ ᱦᱚᱸ ᱱᱚᱝᱠᱟᱱᱟᱜ ᱢᱤᱫ ᱠᱷᱚᱵᱚᱨ ᱧᱟᱢ ᱟᱠᱟᱱᱟ᱾ ᱩᱛᱛᱚᱨ ᱫᱤᱱᱟᱡᱽᱯᱩᱨ ᱡᱮᱞᱟ ᱤᱥᱞᱟᱢᱯᱩᱨ ᱮᱞᱟᱠᱟ ᱨᱮᱭᱟᱜ ᱢᱤᱫ ᱥᱟᱱᱛᱟᱲ ᱟᱛᱳ ᱦᱚᱲ ᱠᱚᱣᱟᱜ ᱡᱩᱢᱤ ᱞᱤᱡᱽ ᱛᱮ ᱦᱟᱛᱟᱣ ᱠᱟᱛᱮ ᱟᱨᱦᱚᱸ ᱮᱴᱟᱜ ᱵᱮᱵᱽᱥᱤᱠ ᱴᱷᱮᱱ ᱟᱠᱷᱨᱤᱧ ᱟᱠᱟᱫᱟ ᱩᱱᱤ ᱠᱳᱢᱯᱟᱱᱤ᱾ ᱡᱟᱦᱟᱸᱭ ᱵᱮᱵᱽᱥᱤᱠ ᱚᱱᱟ ᱡᱩᱢᱤ ᱦᱟᱛᱟᱣ ᱟᱠᱟᱫᱟ, ᱚᱱᱟ ᱡᱩᱢᱤ ᱯᱟᱹᱪᱨᱤ ᱠᱟᱹᱢᱤ ᱮᱛᱚᱦᱚᱵ ᱟᱠᱟᱫᱟ᱾ ᱯᱨᱚᱥᱟᱥᱚᱱ ᱴᱷᱮᱱ ᱨᱟᱜ ᱨᱚᱲ ᱠᱟᱛᱮ ᱦᱚᱸ ᱡᱟᱦᱟᱱ ᱜᱚᱲᱚ ᱥᱚᱯᱚᱦᱚᱫ ᱵᱟᱝ ᱠᱚ ᱧᱟᱢ ᱟᱠᱟᱫᱟ ᱚᱸᱰᱮᱱ ᱦᱚᱲ ᱠᱚ᱾ ᱩᱞᱴᱟᱹᱛᱮ ᱯᱨᱚᱥᱟᱥᱚᱱ ᱨᱮᱱ ᱦᱚᱲ ᱠᱚ ᱩᱱᱤ ᱵᱮᱵᱽᱥᱤᱠ ᱜᱮᱠᱚ ᱜᱚᱲᱚᱣᱟᱭ ᱠᱟᱱᱟ᱾ ᱚᱸᱰᱮ ᱨᱮᱱ ᱦᱚᱲ ᱠᱚ ᱚᱱᱟ ᱡᱩᱢᱤ ᱨᱩᱠᱷᱤᱭᱟᱹ ᱞᱟᱹᱜᱤᱫ ᱠᱩᱨᱩᱢᱩᱴᱩ ᱠᱚ ᱪᱷᱩᱴᱟᱹᱣ ᱟᱠᱟᱱᱟ᱾ হ্যাঁ, আপনার ডিউটি করে। তাহলে কিনা কিসের জন্য করতেছিস? কি করবে? আপনারা করতেছেন আমাদেরকে? আমরা কি ছেলেটাকে এরকম করতে পারবে না? আপনারা যাচ্ছেন না কেন থানাতে? কাগজপত্র নিয়ে যাচ্ছেন না কেন? জমি জায়গার বিষয় এইভাবে চলে না। এরকম হয় না, এটা এরকম হয় না। আপনারা কোথায় ডিউটি করবো সেটা তো আমরা জানি না। তো আমাদেরকে, আমরা তো কোনো লড়াই করতে আসিনি, তো আমরা তো বারণ করতে কেন আসি? এখন আইসি আসবে, আইসি বিচার করবে। আমাদের যদি এখানে থাকতে আইসি, ঠিক আছে, থাকুন, না দিলে আমরা চলে যাবো। আমাদের সিধা সিধা আইসি। না স্যার, আমরা তো বলছি কি, কাজ করবে তো, কাজ করবে না? কাজ করবে তো আজকে। ᱤᱧᱟᱹᱜ ᱧᱩᱛᱩᱢ ᱨᱩᱵᱤᱱ ᱦᱟᱸᱥᱫᱟ, ᱟᱞᱮᱭᱟᱜ ᱡᱮᱞᱟ ᱩᱛᱛᱚᱨ ᱫᱤᱱᱟᱡᱽᱯᱩᱨ, ᱛᱷᱟᱱᱟ ᱤᱥᱞᱟᱢᱯᱩᱨ, ᱯᱳᱥᱴ ᱠᱩᱪᱤᱞᱟ᱾ ᱟᱨ ᱟᱞᱮ ᱱᱚᱰᱮ ᱫᱤᱨᱜᱷᱚ ᱫᱤᱱ ᱠᱷᱚᱱᱟᱜ ᱱᱤᱭᱟᱹ ᱡᱩᱢᱤ ᱨᱮ ᱟᱞᱮᱨᱮᱱ ᱯᱩᱨᱵᱚ ᱯᱩᱨᱩᱥ ᱠᱚ, ᱟᱞᱮᱨᱮᱱ ᱦᱟᱯᱲᱟᱢ ᱠᱚᱠᱚ ᱡᱚᱢ ᱟᱹᱜᱩᱭᱮᱫ ᱛᱟᱦᱮᱸᱜᱼᱟ᱾ ᱡᱚᱢ ᱟᱹᱜᱩ ᱵᱟᱫ ᱩᱱᱠᱩᱣᱟᱜ ᱠᱳᱱᱳ ᱠᱟᱨᱚᱱ ᱵᱚᱥᱚᱛᱚ ᱵᱟ ᱚᱥᱩᱵᱤᱫᱷᱟ ᱠᱟᱨᱚᱱ ᱛᱮ, ᱢᱟᱱᱮ, ᱠᱳᱢᱯᱟᱱᱤ ᱠᱚ ᱮᱢᱟᱣᱟᱫᱮ ᱛᱟᱦᱮᱸᱜᱼᱟ ᱱᱤᱭᱟᱹ ᱡᱩᱢᱤ, ᱡᱮ ᱞᱤᱡᱽ ᱦᱤᱥᱟᱹᱵ ᱛᱮ, ᱡᱮ ᱠᱳᱢᱯᱟᱱᱤ ᱛᱤᱱᱟᱹᱜ ᱫᱤᱱᱮ ᱛᱟᱦᱮᱱᱟ ᱩᱱᱟᱹᱜ ᱫᱤᱱ ᱱᱤᱭᱟᱹ ᱡᱩᱢᱤ ᱨᱮ ᱩᱱᱤ ᱠᱳᱢᱯᱟᱱᱤ ᱟᱨᱠᱤ, ᱢᱟᱱᱮ, ᱵᱟᱜᱟᱱ ᱠᱟᱛᱮ ᱡᱚᱢᱟ᱾ ᱟᱨ ᱤᱱᱟᱹ ᱯᱚᱨᱮ ᱱᱤᱛᱚᱝ ᱠᱳᱢᱯᱟᱱᱤ ᱢᱤᱫᱴᱮᱡ ᱢᱟᱹᱞᱤᱠ ᱴᱷᱮᱡ ᱟᱨᱠᱤ, ᱢᱟᱱᱮ, ᱞᱟᱹᱴᱩ ᱠᱳᱴᱤᱯᱚᱛᱤ ᱢᱟᱹᱞᱤᱠ ᱴᱷᱮᱡ ᱚᱱᱟ ᱡᱩᱢᱤᱭ ᱟᱹᱠᱷᱨᱤᱧ ᱠᱮᱫᱟ᱾ ᱟᱹᱠᱷᱨᱤᱧ ᱠᱮᱫ ᱠᱷᱟᱱ ᱱᱤᱛᱚᱝ ᱡᱮᱦᱮᱛᱩ ᱟᱞᱮ ᱠᱳᱢᱯᱟᱱᱤ ᱠᱟᱛᱷᱟᱭ ᱮᱢᱟᱫ ᱞᱮ ᱛᱟᱦᱮᱸᱜᱼᱟ ᱡᱮ ᱟᱯᱮᱭᱟᱜ ᱡᱩᱢᱤ ᱤᱧ ᱨᱩᱣᱟᱹᱲ ᱠᱟᱜ ᱛᱟᱯᱮᱭᱟ᱾ ᱛᱮᱦᱮᱧ ᱠᱳᱢᱯᱟᱱᱤ ᱢᱮᱛᱟᱣᱟᱞᱮ ᱠᱟᱱᱟ, ᱦᱮᱸ, ᱟᱯᱮᱭᱟᱜ ᱡᱩᱢᱤ ᱢᱟ ᱤᱧ ᱢᱟᱧ ᱨᱩᱣᱟᱹᱲ ᱠᱟᱜ ᱛᱟᱯᱮ, ᱱᱤᱛᱚᱝ ᱚᱱᱟ ᱡᱩᱢᱤ ᱫᱚ ᱟᱯᱮ ᱛᱮ ᱚᱠᱟ ᱞᱮᱠᱟ ᱛᱮᱯᱮ ᱦᱟᱛᱟᱣᱟ, ᱚᱱᱟ ᱫᱚ ᱟᱯᱮ ᱛᱮ ᱱᱤᱛᱚᱝ ᱥᱮᱸᱫᱽᱨᱟᱭ ᱯᱮ᱾ ᱛᱮᱦᱮᱧ ᱯᱨᱚᱥᱟᱥᱚᱱ ᱠᱚ ᱦᱮᱡ ᱟᱠᱟᱱᱟ, ᱯᱨᱚᱥᱟᱥᱚᱱ ᱦᱚᱸ ᱠᱳᱭ, ᱢᱟᱱᱮ, ᱜᱚᱲᱚ ᱫᱟᱲᱮ ᱵᱟᱠᱚ ᱮᱢᱟᱣᱟᱞᱮ ᱠᱟᱱᱟ᱾ ᱟᱞᱮ ᱦᱚᱸ ᱚᱱᱟ ᱞᱟᱦᱟᱨᱮ ᱟᱞᱮ ᱦᱚᱸ ᱯᱨᱚᱥᱟᱥᱚᱱ ᱴᱷᱮᱱ ᱵᱟᱨ ᱯᱮ ᱫᱷᱟᱣ ᱞᱮ ᱪᱟᱞᱟᱣᱟ, ᱟᱭᱥᱤ ᱴᱷᱮᱡ ᱞᱮ ᱪᱟᱞᱟᱣᱟ, ᱳᱥᱤ ᱴᱷᱮᱡ ᱞᱮ ᱪᱟᱞᱟᱣᱟ᱾ ᱩᱱᱠᱤᱱ ᱟᱭᱥᱤ ᱟᱥᱟᱭ ᱮᱢᱟᱫ ᱞᱮ ᱛᱟᱦᱮᱸᱫ ᱡᱮ, ᱦᱮᱸ, ᱟᱯᱮᱭᱟᱜ ᱠᱟᱹᱢᱤ ᱤᱧ ᱠᱟᱹᱢᱤ ᱠᱟᱛᱟ ᱯᱮᱭᱟ, ᱟᱨ ᱛᱤᱱᱟᱹᱜ ᱞᱟᱹᱴᱩ ᱡᱟᱭᱜᱟ ᱨᱮ ᱟᱯᱮᱭᱟᱜ ᱰᱤᱥᱯᱩᱴ ᱢᱮᱱᱟᱜᱼᱟ, ᱚᱱᱟ ᱡᱟᱭᱜᱟ ᱨᱮ ᱠᱟᱹᱢᱤ ᱵᱚᱱᱫᱚ ᱛᱟᱦᱮᱱᱟ᱾ ᱚᱱᱟ ᱥᱚᱛᱛᱮ ᱟᱭᱥᱤ ᱠᱟᱛᱷᱟᱡ ᱚᱣᱟᱨᱰᱟᱨ ᱮ ᱮᱢ ᱠᱟᱣᱫᱮᱭᱟ ᱱᱚᱰᱮ ᱩᱱᱤ ᱚᱠᱚᱭ ᱠᱤᱨᱤᱧ ᱠᱟᱜ ᱩᱱᱤ ᱠᱟᱹᱢᱤ ᱞᱟᱹᱜᱤᱫ᱾ ᱟᱨ ᱩᱱᱠᱩ ᱯᱨᱚᱥᱟᱥᱚᱱ ᱦᱚᱸ ᱩᱱᱤ ᱥᱟᱯᱳᱨᱴ ᱠᱚ ᱮᱢᱟᱭ ᱠᱟᱱᱟ᱾ ᱯᱨᱚᱥᱟᱥᱚᱱ ᱠᱚ ᱫᱩᱲᱩᱵ ᱠᱚᱜ ᱠᱟᱱᱟ ᱟᱨ ᱩᱱᱤ ᱨᱮᱱ ᱞᱮᱵᱟᱨ ᱠᱚ ᱠᱟᱹᱢᱤᱭᱮᱫᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾